ᱡᱚᱛᱚ ᱠᱚ ᱡᱚᱭ ᱢᱟᱹᱥᱤ᱾ ᱤᱧ ᱟᱯᱮᱨᱮᱱ ᱵᱤᱥᱟᱞ ᱟᱨ ᱤᱥᱥᱚᱨᱟᱜ ᱡᱤᱣᱮᱫ ᱠᱟᱛᱷᱟ ᱮᱯᱤᱥᱳᱰ ᱨᱮ ᱡᱚᱛᱚ ᱦᱚᱲᱤᱧ ᱟᱛᱟᱝᱮᱫ ᱯᱮᱭᱟ ᱟᱨᱤᱧ ᱡᱚᱦᱟᱨ ᱟᱯᱮ ᱠᱟᱱᱟ᱾ ᱛᱮᱦᱮᱧ ᱫᱚ ᱵᱤᱥᱮᱥ ᱤᱧ ᱜᱟᱯᱟᱞᱢᱟᱨᱟᱣᱟ ᱤᱥᱥᱚᱨ ᱵᱟᱵᱟᱣᱟᱜ ᱢᱤᱫᱴᱮᱱ ᱢᱟᱨᱥᱟᱞ ᱵᱟᱵᱚᱫ ᱛᱮ᱾ ᱚᱱᱟ ᱫᱚᱵᱚᱱ ᱧᱟᱢ ᱠᱮᱭᱟ ᱞᱩᱠ ᱵᱷᱟᱹᱜᱤ ᱥᱚᱢᱵᱟᱫ 11ᱟᱜ ᱦᱟᱹᱴᱤᱧ ᱟᱨ 33 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱢᱮᱱᱫᱟᱭ, ᱚᱠᱚᱭ ᱦᱚᱸ ᱫᱤᱣᱦᱟᱹ ᱡᱮᱨᱮᱫ ᱠᱟᱛᱮ ᱫᱟᱱᱟᱝ ᱨᱮᱫᱚ ᱵᱟᱝ ᱠᱚ ᱩᱠᱩᱭᱟ, ᱥᱮ ᱠᱷᱟᱹᱪᱞᱟᱹᱜ ᱛᱮᱦᱚᱸ ᱵᱟᱝ ᱠᱚ ᱦᱟᱹᱨᱩᱵᱟ᱾ ᱵᱤᱪᱠᱚᱢ ᱰᱷᱟᱹᱣᱨᱟᱹᱜ ᱪᱮᱛᱟᱱ ᱨᱮᱠᱚ ᱫᱚᱦᱚᱭᱟ, ᱡᱮᱢᱚᱱ ᱵᱷᱤᱛᱨᱤ ᱵᱚᱞᱚᱜ ᱦᱚᱲ ᱚᱱᱟ ᱢᱟᱨᱥᱟᱞ ᱠᱚ ᱧᱮᱞ᱾ ᱱᱚᱰᱮ ᱫᱚ ᱱᱚᱝᱠᱟᱭ ᱢᱮᱱᱫᱟ, ᱢᱮᱱᱫᱟᱭ, ᱚᱠᱚᱭ ᱦᱚᱲ ᱦᱚᱸ ᱫᱤᱣᱦᱟᱹ ᱡᱮᱨᱮᱫ ᱠᱟᱛᱮᱫ ᱫᱚ ᱠᱷᱟᱹᱪᱞᱟᱹᱜ ᱛᱮᱫᱚ ᱵᱟᱝ ᱠᱚ ᱯᱚᱴᱚᱢᱟ ᱥᱮ ᱫᱟᱱᱟᱝ ᱨᱮᱫᱚ ᱵᱟᱠᱚ ᱫᱚᱦᱚᱭᱟ᱾ ᱪᱮᱫᱟᱜ ᱵᱟᱠᱚ ᱫᱚᱦᱚᱭᱟ? ᱡᱮᱢᱚᱱ ᱵᱷᱤᱛᱨᱤ ᱵᱚᱞᱚᱜ ᱦᱚᱲ ᱫᱚ ᱚᱱᱟ ᱢᱟᱨᱥᱟᱞ ᱠᱚ ᱧᱮᱞ᱾ ᱟᱨ ᱚᱱᱟ ᱢᱟᱨᱥᱟᱞ ᱫᱚ ᱟᱵᱚ ᱠᱟᱱᱟ ᱵᱚᱱ, ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ᱾ ᱪᱮᱫᱟᱜ? ᱟᱵᱚ ᱫᱚ ᱪᱮᱫ ᱵᱚᱱ ᱧᱮᱞ ᱮᱫᱟ? ᱡᱤᱥᱩ ᱢᱟᱹᱥᱤᱭᱟᱜ ᱚᱱᱟ ᱢᱟᱨᱥᱟᱞ ᱵᱚᱱ ᱯᱟᱸᱡᱟᱭᱮᱫᱟ᱾ ᱟᱨ ᱚᱱᱟ ᱢᱟᱨᱥᱟᱞ ᱵᱚᱱ ᱯᱟᱸᱡᱟᱭᱮᱫ ᱠᱟᱱ ᱥᱮᱫ ᱞᱮᱠᱟᱛᱮ ᱟᱵᱚᱨᱮ ᱩᱱᱤᱭᱟᱜ ᱚᱱᱟ ᱢᱟᱨᱥᱟᱞ ᱫᱚ ᱛᱟᱦᱮᱱ ᱠᱟᱱᱟ᱾ ᱟᱨ ᱚᱱᱟ ᱫᱚ ᱚᱠᱚᱭ ᱢᱟᱹᱥᱤ ᱵᱟᱠᱚ ᱟᱸᱜᱚᱪ ᱟᱠᱟᱫᱮ, ᱩᱱᱠᱩ ᱫᱚ ᱚᱱᱟ ᱟᱵᱚ ᱨᱮᱠᱚ ᱧᱮᱞ ᱮᱫᱟ᱾ ᱮᱱᱛᱮ ᱱᱩᱭ ᱫᱚ ᱥᱟᱹᱨᱤᱜᱮ ᱱᱩᱭ ᱨᱮᱫᱚ ᱵᱷᱟᱹᱜᱤ ᱜᱩᱱ ᱢᱮᱱᱟᱜᱼᱟ᱾ ᱟᱨ ᱚᱱᱟ ᱵᱷᱟᱹᱜᱤ ᱜᱩᱱ ᱛᱟᱦᱮᱱ ᱠᱟᱱ ᱥᱮᱫ ᱞᱮᱠᱟ ᱛᱮᱜᱮ ᱩᱱᱠᱩ ᱫᱚ ᱟᱵᱚᱣᱟᱜ ᱢᱟᱨᱥᱟᱞ ᱥᱮ ᱟᱵᱚᱣᱟᱜ ᱢᱟᱱᱰᱤᱨ ᱛᱮ ᱵᱚᱞᱚᱜ ᱨᱮᱱᱟᱜ ᱠᱚ ᱪᱮᱥᱴᱟᱭᱮᱫᱟ᱾ ᱮᱱᱛᱮ ᱩᱱᱤ ᱨᱮᱱ ᱠᱚᱲᱟ ᱠᱩᱲᱤ ᱥᱮ ᱩᱱᱤ ᱨᱮᱱ ᱜᱚᱜᱚ ᱵᱟᱵᱟ ᱥᱮ ᱩᱱᱠᱩᱣᱟᱜ ᱯᱚᱨᱤᱵᱟᱨ ᱫᱚ ᱛᱤᱱᱟᱹᱜ ᱢᱚᱡᱽ ᱠᱟᱱᱟ᱾ ᱟᱨ ᱚᱱᱠᱟᱛᱮ ᱩᱱᱠᱩ ᱫᱚᱠᱚ ᱟᱵᱚᱣᱟᱜ ᱠᱟᱹᱞᱤᱥᱤᱭᱟᱹ ᱥᱮ ᱢᱟᱱᱰᱤᱨ ᱨᱮᱠᱚ ᱵᱚᱞᱚᱜ ᱠᱟᱱᱟ᱾ ᱢᱮᱱᱠᱷᱟᱱ ᱧᱩᱛ ᱫᱚ ᱪᱮᱠᱟᱛᱮ ᱵᱚᱫᱚᱞᱚᱜ ᱠᱟᱱ ᱛᱟᱵᱚᱱᱟ? ᱮᱱᱛᱮ ᱟᱵᱚ ᱢᱟᱹᱥᱤ ᱢᱟᱵᱚᱱ ᱟᱸᱜᱚᱪ ᱫᱮ ᱠᱟᱱ, ᱢᱮᱱᱠᱷᱟᱱ ᱩᱱᱤ ᱞᱮᱠᱟ ᱪᱟᱞᱟᱜ ᱫᱚ ᱵᱟᱵᱚᱱ ᱪᱮᱥᱴᱟᱭᱮᱫᱟ᱾ ᱮᱱᱛᱮ ᱞᱟᱛᱟᱨ ᱧᱚᱜ ᱵᱚᱱ ᱧᱮᱞ ᱞᱮᱠᱷᱟᱡ, ᱞᱩᱠ ᱵᱷᱟᱹᱜᱤ ᱥᱚᱢᱵᱟᱫ 11ᱟᱜ ᱦᱟᱹᱴᱤᱧ ᱟᱨ 35ᱟᱜ ᱠᱟᱹᱞᱤ ᱨᱮᱫᱚ ᱱᱚᱝᱠᱟᱭ ᱢᱮᱱᱫᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱢᱮᱱᱫᱟᱭ, ᱟᱫᱚ ᱢᱮᱱ, ᱧᱮᱞᱚᱜ ᱢᱮ, ᱯᱟᱥᱮᱡ ᱨᱮ ᱯᱟᱥᱮᱡ ᱟᱢ ᱨᱮ ᱢᱮᱱᱟᱜ ᱢᱟᱨᱥᱟᱞ ᱫᱚ ᱧᱩᱛᱩᱜ ᱠᱟᱱ᱾ ᱚᱠᱟᱴᱟᱜ ᱢᱟᱨᱥᱟᱞ? ᱚᱠᱟᱴᱟᱜ ᱢᱟᱨᱥᱟᱞ ᱫᱚ ᱤᱥᱥᱚᱨ ᱵᱟᱵᱟ ᱟᱢᱮ ᱮᱢ ᱟᱠᱟᱫ ᱢᱮ? ᱢᱤᱫᱴᱮᱱ ᱵᱷᱟᱹᱜᱤᱭᱟᱜ ᱛᱮ ᱯᱮ ᱯᱮᱨᱮᱡ ᱯᱩᱨᱚᱱ ᱟᱠᱟᱫ ᱢᱮ᱾ ᱚᱱᱟ ᱵᱷᱟᱹᱜᱤᱭᱟᱜ ᱢᱟᱨᱥᱟᱞ ᱫᱚ ᱧᱩᱛ ᱨᱮ ᱵᱚᱫᱚᱞᱚᱜ ᱠᱟᱱᱟ ᱥᱮ ᱪᱮᱫ? ᱧᱩᱛ ᱨᱮᱫᱚ ᱪᱮᱫ ᱞᱮᱠᱟ? ᱟᱵᱚ ᱨᱮᱫᱚ ᱢᱮᱱᱟᱜᱼᱟ, ᱦᱟᱺᱰᱤ ᱯᱟᱹᱣᱨᱟᱹ ᱟᱞᱚᱢ ᱧᱩᱭᱟ, ᱟᱞᱚᱢ ᱞᱟᱹᱲᱦᱟᱹᱭ ᱡᱷᱟᱜᱽᱲᱟᱜᱼᱟ, ᱮᱲᱮ ᱟᱞᱚᱢ ᱜᱚᱦᱟᱭᱟ, ᱥᱮ ᱟᱞᱚᱢ ᱛᱚᱨᱯᱷᱟ ᱛᱚᱨᱯᱷᱤ ᱵᱷᱤᱱᱟ ᱵᱷᱤᱱᱤ ᱟᱞᱚᱢ ᱠᱟᱹᱢᱤᱭᱟ᱾ ᱟᱫᱚ ᱚᱱᱟ ᱨᱮᱫᱚ ᱟᱵᱚ ᱵᱚᱱ ᱪᱮᱠᱚᱜ ᱢᱟ, ᱮᱱᱛᱮ ᱵᱟᱹᱭ ᱵᱟᱹᱭ ᱛᱮ ᱚᱸᱰᱮ ᱜᱤᱧ ᱪᱟᱞᱟᱜ ᱠᱟᱱᱟ ᱥᱮ ᱪᱮᱫ? ᱦᱟᱺᱰᱤ ᱯᱟᱹᱣᱨᱟᱹ, ᱪᱩᱴᱤ ᱛᱷᱟᱢᱟᱠᱩᱨ, ᱞᱟᱹᱲᱦᱟᱹᱭ ᱡᱷᱟᱜᱽᱲᱟ ᱨᱤᱧ ᱵᱚᱞᱚ ᱟᱠᱟᱱᱟ ᱥᱮ ᱪᱮᱫ? ᱚᱱᱟ ᱫᱚ ᱟᱵᱚ ᱵᱚᱱ ᱪᱮᱠᱚᱜ ᱢᱟ᱾ ᱡᱩᱫᱤ ᱚᱱᱟ ᱨᱮᱵᱚᱱ ᱵᱚᱞᱚ ᱟᱠᱟᱱ ᱠᱷᱟᱡ, ᱛᱚᱵᱮ ᱚᱠᱟᱴᱟᱜ ᱢᱟᱨᱥᱟᱞ ᱫᱚ ᱡᱤᱥᱩ ᱢᱟᱹᱥᱤ ᱟᱵᱚᱭ ᱮᱢ ᱟᱠᱟᱫ ᱵᱚᱱ, ᱚᱠᱟᱴᱟᱜ ᱵᱚᱱ ᱪᱮᱫᱮᱫ ᱠᱟᱱ, ᱚᱱᱟ ᱢᱟᱨᱥᱟᱞ ᱫᱚᱵᱚᱱ ᱪᱤᱠᱟᱭᱮᱫᱟ? ᱧᱩᱛ ᱨᱮᱵᱚᱱ ᱵᱚᱫᱚᱞ ᱫᱟ᱾ ᱟᱨ ᱚᱱᱟ ᱛᱮᱜᱮ ᱵᱚᱱ ᱧᱮᱞ ᱞᱮᱠᱷᱟᱡ ᱥᱮᱨᱮᱧ ᱠᱚ ᱯᱩᱛᱷᱤ 119 ᱦᱟᱹᱴᱤᱧ ᱟᱨ 105 ᱠᱟᱹᱞᱤ ᱨᱮᱫᱚ ᱚᱱᱠᱟᱭ ᱢᱮᱱᱫᱟ, "ᱟᱢᱟᱜ ᱠᱟᱛᱷᱟ ᱫᱚ ᱤᱧᱟᱹᱜ ᱡᱟᱸᱜᱟ ᱞᱟᱹᱜᱤᱫ ᱫᱤᱣᱦᱟᱹ ᱟᱨ ᱤᱧ ᱞᱟᱹᱜᱤᱫ ᱢᱤᱫᱴᱮᱱ ᱢᱟᱨᱥᱟᱞ ᱠᱟᱱᱟ᱾" ᱪᱮᱫᱟᱜ? ᱱᱤᱭᱟᱹ ᱞᱟᱹᱜᱤᱫ ᱛᱮᱜᱮ ᱮᱱᱛᱮ ᱟᱵᱚ ᱫᱚ ᱡᱚᱠᱷᱚᱱ ᱜᱮ ᱵᱟᱭᱵᱮᱞ ᱵᱚᱱ ᱚᱴᱟᱜᱮᱫ ᱠᱟᱱ ᱨᱮ, ᱩᱱ ᱨᱮᱫᱚ ᱪᱮᱫ ᱮ ᱞᱟᱹᱭ ᱟᱵᱚᱱ ᱠᱟᱱᱟ? ᱢᱤᱫᱴᱮᱱ ᱵᱷᱟᱹᱜᱤᱭᱟᱜ ᱮ ᱞᱟᱹᱭ ᱟᱵᱚᱱ ᱠᱟᱱᱟ᱾ ᱟᱨ ᱚᱱᱟ ᱵᱷᱟᱹᱜᱤᱭᱟᱜ ᱟᱵᱚ ᱨᱮᱵᱚᱱ ᱫᱚᱦᱚᱭᱮᱫ ᱠᱟᱱ ᱠᱷᱟᱱ, ᱩᱱ ᱜᱷᱟᱹᱲᱤᱡ ᱜᱮ ᱟᱨ ᱠᱚ ᱫᱚ ᱟᱵᱚ ᱠᱚ ᱧᱮᱞ ᱵᱚᱱ ᱠᱟᱱᱟ᱾ ᱟᱵᱚ ᱪᱮᱫ ᱞᱮᱠᱟ ᱵᱟᱭᱵᱮᱞ ᱵᱚᱱ ᱧᱮᱞ ᱮᱫᱟ, ᱩᱱᱠᱩ ᱫᱚ ᱟᱵᱚ ᱠᱚ ᱧᱮᱞ ᱵᱚᱱ ᱠᱟᱱᱟ᱾ ᱟᱨ ᱚᱱᱟ ᱢᱟᱨᱥᱟᱞ ᱫᱚ ᱟᱵᱚ ᱨᱮ ᱩᱱ ᱜᱷᱟᱹᱲᱤᱡ ᱜᱮ ᱡᱩᱞᱩᱜ ᱠᱟᱱᱟ, ᱡᱚᱠᱷᱚᱱ ᱜᱮ ᱟᱵᱚ ᱫᱚ ᱵᱷᱟᱹᱜᱤᱭᱟᱜ ᱜᱩᱱ ᱵᱚᱱ ᱩᱫᱩᱜᱮᱫ ᱠᱟᱱ᱾ ᱢᱮᱱᱠᱷᱟᱱ ᱡᱟᱦᱟᱸᱭ ᱚᱱᱠᱟᱱ ᱵᱷᱟᱹᱜᱤ ᱜᱩᱱ ᱵᱟᱭ ᱩᱫᱩᱜᱮᱫ ᱠᱟᱱ ᱠᱷᱟᱱ, ᱩᱱᱤ ᱦᱚᱲ ᱫᱚ ᱟᱭᱟᱜ ᱚᱱᱟ ᱢᱟᱨᱥᱟᱞ ᱫᱚ ᱧᱩᱛ ᱨᱮ ᱵᱚᱫᱚᱞ ᱫᱟ᱾ ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, ᱱᱤᱭᱟᱹᱧ ᱢᱮᱱᱟ, ᱟᱵᱚ ᱨᱮᱫᱚ ᱪᱮᱫ ᱞᱮᱠᱟ ᱥᱮᱛᱟᱜ ᱟᱹᱭᱩᱵ ᱵᱟᱭᱵᱮᱞ ᱵᱚᱱ ᱚᱴᱟᱜ ᱫᱟ, ᱚᱱᱠᱟ ᱜᱮ ᱟᱵᱚᱣᱟᱜ ᱢᱤᱫᱴᱮᱱ ᱵᱟᱹᱲᱤᱡ ᱟᱹᱨᱤᱪᱟᱹᱞᱤ ᱫᱚ ᱵᱚᱫᱚᱞ ᱠᱟᱛᱮ ᱢᱤᱫᱴᱮᱱ ᱢᱟᱨᱥᱟᱞ ᱥᱮᱫ ᱵᱚᱱ ᱤᱫᱤ᱾ ᱟᱞᱚ ᱜᱮᱵᱚᱱ ᱧᱩᱛᱩᱜ ᱟᱨ ᱠᱚ ᱞᱮᱠᱟ ᱫᱚ᱾ ᱟᱨ ᱠᱚ ᱞᱮᱠᱟ ᱫᱚ ᱪᱮᱫ ᱞᱮᱠᱟ? ᱵᱟᱭᱵᱮᱞᱮ ᱯᱟᱲᱦᱟᱜ ᱠᱟᱱ ᱟᱨ ᱵᱟᱭ ᱪᱟᱞᱟᱜ ᱠᱟᱱ, ᱩᱱᱤ ᱦᱚᱲ ᱫᱚᱭ ᱯᱷᱟᱹᱥᱤᱭᱟᱹᱨᱟ ᱜᱮᱭᱟ᱾ ᱟᱨ ᱩᱱᱤ ᱨᱮᱫᱚ ᱥᱟᱹᱨᱤᱭᱟᱜ ᱵᱟᱹᱱᱩᱜ ᱛᱟᱭᱟ, ᱟᱨ ᱩᱱᱤ ᱨᱮᱫᱚ ᱤᱥᱥᱚᱨᱟᱜ ᱢᱟᱨᱥᱟᱞ ᱦᱚᱸ ᱵᱟᱹᱱᱩᱜᱼᱟ᱾ ᱨᱚᱲ ᱢᱟᱭ ᱨᱚᱲᱮᱫ ᱠᱟᱱ, ᱢᱮᱱᱠᱷᱟᱱ ᱩᱱᱤᱭᱟᱜ ᱪᱟᱹᱞᱤ ᱪᱚᱞᱚᱱ ᱫᱚ ᱧᱩᱛ ᱞᱮᱠᱟ ᱢᱮᱱᱟᱜ ᱛᱟᱭᱟ᱾ ᱟᱨ ᱩᱱᱤ ᱦᱚᱲ ᱫᱚ ᱛᱤᱥ ᱨᱮᱦᱚᱸ ᱢᱤᱫᱴᱮᱱ ᱥᱟᱹᱨᱤ ᱢᱟᱨᱥᱟᱞ ᱤᱥᱥᱚᱨᱟᱜ ᱫᱚ ᱵᱟᱭ ᱥᱚᱫᱚᱨ ᱫᱟᱲᱮᱭᱟᱜᱼᱟ᱾ ᱱᱤᱭᱟᱹ ᱠᱟᱛᱷᱟ ᱛᱮ ᱱᱤᱭᱟᱹᱜᱤᱧ ᱩᱥᱠᱩᱨ ᱯᱮ ᱠᱟᱱᱟ, ᱮᱱᱛᱮ ᱟᱵᱚ ᱨᱮᱦᱚᱸ ᱚᱱᱟ ᱥᱟᱹᱨᱤ ᱢᱟᱨᱥᱟᱞ ᱫᱚ ᱤᱥᱥᱚᱨᱟᱜ ᱛᱟᱦᱮᱱ, ᱟᱨ ᱡᱚᱛᱚ ᱦᱚᱲ ᱵᱚᱱ ᱢᱟᱨᱥᱟᱞ ᱫᱟᱲᱮᱭᱟᱠᱚ᱾ ᱱᱤᱭᱟᱹ ᱠᱟᱛᱷᱟ ᱛᱮ ᱱᱤᱭᱟᱹᱧ ᱵᱩᱡᱷᱟᱹᱣ ᱦᱚᱪᱚᱭᱮᱫ ᱵᱚᱱ ᱠᱟᱱᱟ᱾ ᱱᱤᱭᱟᱹ ᱠᱟᱛᱷᱟ ᱱᱚᱰᱮ ᱫᱚᱦᱚ ᱠᱟᱛᱮ ᱢᱤᱫ ᱫᱷᱚᱢ ᱵᱤᱫᱟᱹᱧ ᱦᱟᱛᱟᱣ ᱮᱫᱟ᱾ ᱡᱚᱛᱚ ᱦᱚᱲ ᱡᱚᱭ ᱢᱟᱹᱥᱤ, ᱡᱚᱦᱟᱨ, ᱟᱨᱦᱚᱸ ᱵᱚᱱ ᱧᱟᱯᱟᱢᱚᱜᱼᱟ᱾